ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ᱾ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱟᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱤᱴᱟᱞᱤ ᱨᱮᱭᱟᱜ ᱟᱯᱩᱞᱤᱭᱟ ᱨᱮ G7 ᱟᱜ ᱪᱟᱨᱦᱟᱹᱭ ᱥᱤᱝᱜᱚᱨ ᱦᱮᱞᱢᱮᱞ ᱨᱮ ᱥᱮᱞᱮᱫᱚᱜ ᱨᱮᱱᱟᱜ ᱠᱟᱛᱷᱟ᱾ ᱚᱱᱟ ᱫᱤᱥᱚᱢ ᱨᱮᱱ ᱢᱟᱨᱟᱝ ᱢᱚᱱᱛᱨᱤ ᱡᱚᱨᱡᱤᱭᱟ ᱢᱮᱞᱳᱱᱤᱭᱟᱜ ᱱᱮᱣᱛᱟ ᱛᱮ ᱵᱟᱨᱥᱤᱧ ᱨᱮᱱᱟᱜ ᱥᱟᱸᱜᱷᱟᱨ ᱨᱮ ᱢᱟᱨᱟᱝ ᱢᱚᱱᱛᱨᱤ ᱦᱚᱞᱟ ᱧᱤᱫᱟᱹ ᱜᱮ ᱤᱴᱟᱞᱤ ᱛᱮᱭ ᱥᱮᱱ ᱥᱮᱴᱮᱨ ᱟᱠᱟᱱᱟ᱾ ᱢᱟᱨᱟᱝ ᱢᱚᱱᱛᱨᱤᱭᱟᱜ ᱱᱚᱣᱟ ᱥᱟᱸᱜᱷᱟᱨ ᱚᱠᱛᱮ G7 ᱜᱩᱴ ᱨᱮᱱ ᱥᱤᱨᱟᱹ ᱠᱚ ᱥᱟᱶᱛᱮ ᱵᱟᱨ ᱯᱟᱦᱴᱟ ᱨᱮ ᱫᱩᱲᱩᱵ ᱧᱟᱯᱟᱢᱟᱭ ᱢᱮᱱᱛᱮ ᱢᱚᱱᱮᱜ ᱠᱟᱱᱟ᱾ ᱯᱚᱥᱪᱤᱢ ᱵᱚᱝᱜᱚ ᱨᱮᱭᱟᱜ ᱯᱚᱱᱭᱟ ᱥᱟᱶᱛᱮ ᱮᱭᱟᱭ ᱜᱚᱴᱟᱝ ᱯᱚᱱᱚᱛ ᱨᱮᱭᱟᱜ 13 ᱜᱚᱴᱟᱝ ᱵᱤᱫᱷᱟᱱ ᱥᱚᱵᱷᱟ ᱠᱮᱱᱫᱨᱚ ᱦᱟᱜ ᱫᱚᱦᱲᱟ ᱵᱟᱪᱷᱱᱟᱣ ᱨᱮ ᱞᱟᱹᱜᱤᱫ ᱛᱮ ᱛᱮᱦᱮᱧ ᱱᱳᱴᱤᱥ ᱡᱟᱹᱨᱤᱭᱮᱱᱟ᱾ ᱚᱱᱟ ᱥᱟᱶ ᱥᱟᱶᱛᱮ ᱨᱟᱹᱥᱤᱭᱟᱹ ᱦᱮᱯᱮᱨᱤᱭᱟᱹ ᱥᱟᱠᱟᱢ ᱡᱚᱢᱟ ᱮᱢᱚᱜ ᱠᱟᱹᱢᱤ ᱦᱚᱸ ᱮᱦᱚᱵ ᱮᱱᱟ᱾ ᱵᱷᱳᱴ ᱟᱛᱟᱝᱚᱜᱼᱟ ᱫᱟᱨᱟᱠᱟᱱ ᱪᱟᱸᱫᱚ ᱨᱮᱭᱟᱜ 10 ᱢᱟᱹᱦᱤᱛ᱾ ᱱᱚᱣᱟ ᱯᱚᱱᱚᱛ ᱨᱮᱭᱟᱜ ᱯᱚᱱᱭᱟ ᱟᱥᱚᱱ ᱠᱚᱫᱚ ᱦᱩᱭᱩᱜ ᱠᱟᱱᱟ ᱱᱚᱫᱤᱭᱟ ᱨᱮᱭᱟᱜ ᱨᱟᱱᱟᱜᱷᱟᱴ, ᱫᱚᱠᱷᱤᱱ ᱩᱛᱛᱚᱨ 24 ᱯᱚᱨᱜᱚᱱᱟ ᱨᱮᱭᱟᱜ ᱵᱟᱜᱽᱫᱟ, ᱠᱳᱞᱠᱟᱛᱟ ᱨᱮᱭᱟᱜ ᱢᱟᱱᱤᱠᱛᱚᱞᱟ, ᱩᱛᱛᱚᱨ ᱫᱤᱱᱟᱡᱽᱯᱩᱨ ᱨᱮᱭᱟᱜ ᱨᱟᱭᱜᱚᱸᱡᱽ᱾ ᱛᱚᱸᱜᱮ ᱪᱟᱸᱫᱚ ᱨᱮᱭᱟᱜ 21 ᱢᱟᱹᱦᱤᱛ ᱫᱷᱟᱹᱵᱤᱡ ᱨᱟᱹᱥᱤᱭᱟᱹ ᱠᱚ ᱦᱮᱯᱮᱨᱤᱭᱟᱹ ᱥᱟᱠᱟᱢ ᱠᱚ ᱡᱚᱢᱟ ᱫᱟᱲᱮᱭᱟᱜᱼᱟ᱾ 26 ᱢᱟᱹᱦᱤᱛ ᱛᱩᱞᱟᱹᱣ ᱦᱟᱛᱟᱣ ᱨᱮᱱᱟᱜ ᱢᱩᱪᱟᱹᱫ ᱢᱟᱦᱟ, 13 ᱡᱩᱞᱟᱭ ᱟᱛᱟᱝ ᱵᱷᱳᱴ ᱞᱮᱠᱷᱟᱜᱼᱟ᱾ ᱛᱨᱤᱱᱚᱢᱩᱞ ᱠᱚᱝᱜᱨᱮᱥ ᱫᱚ ᱯᱚᱱᱚᱛ ᱨᱮᱭᱟᱜ ᱯᱚᱱᱭᱟ ᱵᱤᱫᱷᱟᱱ ᱥᱚᱵᱷᱟ ᱠᱮᱱᱫᱨᱚᱣᱟᱜ ᱫᱚᱦᱲᱟ ᱵᱟᱪᱷᱱᱟᱣ ᱨᱮ ᱨᱟᱹᱥᱤᱭᱟᱹ ᱠᱚᱣᱟᱜ ᱧᱩᱛᱩᱢ ᱮ ᱪᱷᱟᱹᱴᱭᱟᱹᱨ ᱟᱠᱟᱫᱟ᱾ ᱠᱳᱞᱠᱟᱛᱟ ᱨᱮᱭᱟᱜ ᱢᱟᱱᱤᱠᱛᱚᱞᱟ ᱨᱮᱫᱚ ᱜᱩᱨ ᱟᱠᱟᱱᱮ ᱢᱚᱱᱛᱨᱤ ᱥᱟᱫᱷᱚᱱ ᱯᱟᱱᱰᱮ ᱚᱲᱟᱜ ᱜᱚᱢᱠᱮ ᱥᱩᱯᱛᱤ ᱯᱟᱱᱰᱮ, ᱵᱟᱜᱽᱫᱟ ᱠᱮᱱᱫᱨᱚ ᱨᱮᱫᱚ ᱢᱚᱫᱷᱩᱯᱚᱨᱱᱟ ᱴᱷᱟᱠᱩᱨ, ᱨᱟᱱᱟᱜᱷᱟᱴ ᱫᱚᱠᱷᱤᱱ ᱨᱮᱫᱚ ᱢᱩᱠᱩᱴᱢᱩᱱᱤ ᱚᱫᱷᱤᱠᱟᱨᱤ ᱟᱨ ᱨᱟᱭᱜᱚᱸᱡᱽ ᱨᱮᱫᱚ ᱠᱨᱤᱥᱱᱚ ᱠᱚᱞᱞᱟᱱᱤ ᱛᱟᱠᱚ ᱠᱚ ᱦᱮᱯᱨᱟᱣ ᱠᱟᱱᱟ᱾ ᱯᱚᱱᱚᱛ ᱨᱮᱭᱟᱜ ᱱᱚᱣᱟ ᱯᱚᱱᱭᱟ ᱵᱤᱫᱷᱟᱱ ᱥᱚᱵᱷᱟ ᱠᱮᱱᱫᱨᱚ ᱟᱜ ᱫᱚᱦᱲᱟ ᱵᱟᱪᱷᱱᱟᱣ ᱨᱮ ᱫᱩᱜ ᱫᱟᱨᱟᱢ ᱵᱮᱵᱚᱥᱛᱷᱟ ᱱᱤᱭᱮ ᱛᱮᱦᱮᱧ ᱜᱟᱞᱢᱟᱨᱟᱣ ᱮ ᱫᱩᱯᱲᱩᱵ ᱨᱮᱱᱟᱜ ᱠᱟᱛᱷᱟ ᱵᱟᱪᱷᱚᱱ ᱠᱚᱢᱤᱥᱚᱱᱟᱜ᱾ ᱱᱤᱛ ᱦᱟᱹᱵᱤᱡ ᱛᱮ ᱜᱚᱴᱟ ᱨᱮ ᱦᱮᱱᱟᱜ ᱟᱠᱟᱫᱼᱟ ᱯᱚᱱᱭᱟ ᱠᱮᱱᱫᱨᱚ ᱨᱮ 55 ᱠᱳᱢᱯᱟᱱᱤ ᱠᱮᱱᱫᱨᱤᱭᱚ ᱥᱮᱱᱟ ᱯᱷᱟᱹᱫ ᱠᱚ ᱛᱟᱲᱟᱜ ᱫᱚᱦᱚᱜᱼᱟ᱾ ᱵᱷᱳᱴ ᱛᱟᱭᱚᱢ ᱫᱟᱨᱟᱢ ᱦᱤᱥᱟᱹᱞᱤᱭᱟᱹ ᱨᱮ ᱡᱚᱠᱷᱚᱢ ᱟᱠᱟᱱ ᱠᱚ ᱟᱛᱮᱫ ᱯᱚᱱᱚᱛ ᱜᱚᱢᱠᱮ ᱥᱟᱶᱛᱮ ᱧᱟᱯᱟᱢᱚᱜ ᱠᱷᱚᱡᱚᱜ ᱠᱷᱟᱱ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱱᱟᱣᱟ ᱠᱟᱨᱛᱮ ᱫᱚᱨᱠᱷᱟᱥᱛᱚ ᱦᱩᱭᱩᱜ ᱛᱟᱭᱟ᱾ ᱨᱟᱡᱽᱵᱷᱚᱵᱚᱱ ᱦᱮᱸ ᱥᱟᱭ ᱮᱢ ᱞᱮᱠᱷᱟᱱ ᱛᱚᱵᱮᱭᱮᱱᱟ ᱚᱸᱰᱮ ᱥᱮᱱ ᱫᱟᱲᱮᱭᱟᱜᱼᱟ᱾ ᱛᱮᱦᱮᱧ ᱠᱳᱞᱠᱟᱛᱟ ᱦᱟᱭ ᱠᱳᱨᱴ ᱨᱮᱱ ᱵᱤᱪᱟᱹᱨᱤᱭᱟᱹ ᱚᱢᱨᱤᱛᱟ ᱥᱤᱱᱦᱟ ᱱᱚᱣᱟ ᱥᱚᱫᱚᱨ ᱠᱟᱛᱮ ᱢᱮᱱ ᱟᱠᱟᱫᱟᱭ, ᱨᱟᱡᱽᱵᱷᱚᱵᱚᱱ ᱛᱮ ᱛᱤᱱᱟᱹᱜ ᱦᱚᱲ ᱠᱚ ᱥᱮᱱᱚᱜᱼᱟ, ᱛᱤᱱᱟᱹᱜ ᱜᱟᱹᱰᱤ ᱛᱟᱦᱮᱱᱟ, ᱚᱱᱟ ᱞᱮᱠᱷᱟ ᱦᱚᱸ ᱯᱩᱞᱤᱥ ᱵᱟᱰᱟᱭ ᱦᱚᱪᱚ ᱦᱩᱭᱩᱜ ᱛᱟᱭᱟ᱾ ᱞᱟᱹᱭ ᱛᱚᱨᱟ ᱞᱟᱹᱭ ᱠᱟᱱᱟ, ᱦᱚᱞᱟᱱᱚᱜ ᱩᱱᱠᱩ ᱟᱛᱮ ᱨᱟᱡᱽᱵᱷᱚᱵᱚᱱ ᱛᱮ ᱥᱮᱱᱚᱜ ᱚᱠᱛᱮ ᱯᱩᱞᱤᱥ ᱵᱟᱝ ᱠᱚ ᱵᱚᱞᱚ ᱦᱚᱪᱚ ᱟᱠᱟᱫ ᱨᱮᱱᱟᱜ ᱞᱟᱹᱞᱤᱥ ᱛᱮ ᱯᱩᱞᱤᱥᱟᱜ ᱯᱟᱱᱛᱷᱟ ᱵᱤᱨᱩᱫᱽ ᱨᱮ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱦᱟᱭ ᱠᱳᱨᱴ ᱛᱮᱭ ᱥᱮᱱᱟ᱾ ᱫᱟᱨᱟᱠᱟᱱ 6 ᱦᱟᱯᱛᱟ ᱛᱟᱭᱚᱢ ᱱᱚᱣᱟ ᱢᱟᱢᱞᱟ ᱨᱮᱱᱟᱜ ᱥᱩᱱᱟᱹᱱᱤ᱾ ᱫᱚᱨᱵᱟᱨ ᱢᱟᱱᱮ ᱥᱚᱝᱥᱚᱫ ᱨᱮ ᱞᱳᱠᱥᱚᱵᱷᱟ ᱨᱮᱱ ᱜᱟᱞᱚᱪᱤᱭᱟᱹ ᱦᱩᱫᱟᱹ ᱨᱮ ᱵᱟᱪᱷᱱᱟᱣ ᱦᱩᱭᱩᱜᱼᱟ᱾ ᱫᱟᱨᱟᱠᱟᱱ 26 ᱢᱟᱹᱦᱤᱛ, 24 ᱢᱟᱹᱦᱤᱛ 18 ᱟᱱᱟᱜ ᱞᱳᱠᱥᱚᱵᱷᱟ ᱨᱮᱭᱟᱜ ᱯᱳᱭᱞᱳ ᱫᱩᱯᱲᱩᱵ ᱥᱮ ᱚᱫᱷᱤᱵᱮᱥᱚᱱ ᱮᱦᱚᱵᱚᱜ ᱠᱟᱱᱟ᱾ ᱚᱸᱰᱮ ᱜᱮ ᱱᱟᱣᱟᱱ ᱵᱟᱪᱷᱱᱟᱹᱛ ᱥᱚᱦᱮᱫ ᱠᱚ ᱠᱤᱨᱤᱭᱟᱹ ᱠᱚ ᱟᱛᱟᱝᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱵᱟᱱᱟᱨ ᱠᱟᱸᱫᱷᱟ ᱨᱮᱭᱟᱜ ᱡᱳᱣᱛᱷᱚ ᱚᱫᱷᱤᱵᱮᱥᱚᱱ ᱨᱮ ᱞᱮᱠᱪᱟᱨ ᱮ ᱮᱢᱟ᱾ ᱨᱟᱡᱽᱡᱚ ᱥᱚᱵᱷᱟ ᱨᱮᱭᱟᱜ ᱫᱩᱯᱲᱩᱵ ᱮᱛᱚᱦᱚᱵᱚᱜᱼᱟ 27 ᱢᱟᱹᱦᱤᱛ᱾ ᱠᱩᱭᱮᱛ ᱨᱮᱭᱟᱜ ᱢᱟᱱᱜᱟᱯ ᱥᱚᱦᱚᱨ ᱨᱮ ᱠᱟᱹᱢᱤᱭᱟᱹ ᱠᱚᱣᱟᱜ ᱛᱟᱦᱮᱱ ᱚᱲᱟᱜ ᱥᱮ ᱟᱵᱟᱥᱚᱱ ᱨᱮ ᱥᱮᱸᱜᱮᱞ ᱡᱩᱴᱤ ᱛᱮᱠᱚ ᱜᱚᱡ ᱟᱠᱟᱱ 45 ᱡᱚᱱᱟ ᱵᱷᱟᱨᱚᱛᱤᱭᱚ ᱱᱟᱜᱟᱨᱤᱭᱟᱹ ᱜᱚᱡ ᱢᱟᱹᱲᱤ ᱛᱮᱦᱮᱧ ᱵᱤᱥᱮᱥ ᱩᱰᱟᱹᱱ ᱜᱟᱹᱰᱤ ᱛᱮ ᱟᱹᱜᱩᱜ ᱠᱟᱱᱟ᱾ ᱜᱚᱡ ᱠᱚ ᱢᱩᱫᱽᱨᱮ ᱦᱮᱱᱟᱜ ᱠᱚᱣᱟ ᱠᱮᱨᱟᱞᱟ ᱨᱮᱱ 23 ᱡᱚᱱᱟ, ᱛᱟᱢᱤᱞᱱᱟᱲᱩ ᱨᱮᱱ ᱮᱭᱟᱭ ᱡᱚᱱᱟ, ᱩᱛᱛᱚᱨ ᱯᱨᱚᱫᱮᱥ ᱟᱨ ᱚᱱᱫᱷᱨᱚ ᱯᱨᱚᱫᱮᱥ ᱨᱮᱱ ᱯᱮ ᱡᱚᱱᱟ ᱠᱟᱛᱮ, ᱩᱲᱤᱥᱥᱟ ᱨᱮᱱ ᱵᱟᱨ ᱡᱚᱱᱟ, ᱵᱤᱦᱟᱨ, ᱯᱟᱧᱡᱟᱵᱽ, ᱠᱚᱨᱱᱟᱴᱚᱠ, ᱢᱚᱦᱟᱨᱟᱥᱴᱨᱚ, ᱡᱷᱟᱲᱠᱷᱚᱸᱰ, ᱦᱚᱨᱤᱭᱟᱱᱟ ᱟᱨ ᱯᱚᱥᱪᱤᱢ ᱵᱚᱝᱜᱚ ᱨᱮᱱ ᱢᱤᱢᱤᱫ ᱦᱚᱲ ᱠᱟᱛᱮ ᱦᱮᱱᱟᱜ ᱠᱚᱣᱟ᱾ ᱵᱟᱲᱟᱭ ᱟᱠᱟᱱᱟ, ᱚᱱᱟ ᱟᱵᱟᱥᱚᱱ ᱨᱮ ᱦᱮᱱᱟᱜ ᱠᱚ 176 ᱡᱚᱱᱟ ᱵᱷᱟᱨᱚᱛᱤᱭᱚ ᱢᱩᱫᱽᱨᱮ 45 ᱡᱚᱱᱟ ᱜᱮᱠᱚ ᱜᱚᱡ ᱮᱱᱟ᱾ ᱟᱨᱦᱚᱸ ᱟᱹᱰᱤ ᱡᱳᱨ ᱠᱚ ᱡᱚᱠᱷᱚᱢ ᱟᱠᱟᱱᱟ᱾ 33 ᱡᱚᱱᱟ ᱦᱟᱜ ᱫᱚ ᱪᱤᱠᱤᱛᱥᱟ ᱪᱟᱞᱟᱜ ᱠᱟᱱ ᱛᱟᱠᱚᱣᱟ᱾ ᱠᱚᱥᱵᱟ ᱨᱮᱭᱟᱜ ᱮᱠᱨᱳᱯᱚᱞᱤᱥ ᱢᱚᱞ ᱨᱮᱭᱟᱜ ᱯᱩᱱ ᱛᱟᱞᱟ ᱯᱷᱩᱰ ᱠᱳᱨᱴ ᱨᱮ ᱦᱮᱱᱟᱝ ᱛᱤᱠᱤᱱ ᱥᱮᱫ ᱛᱮ ᱥᱮᱸᱜᱮᱞ ᱡᱩᱰᱤ ᱞᱮᱱᱟ᱾ ᱫᱚᱢᱠᱚᱞᱟᱜ 15 ᱜᱚᱴᱟᱝ ᱜᱟᱹᱰᱤ ᱥᱮᱴᱮᱨ ᱠᱟᱛᱮ ᱥᱟᱢᱲᱟᱣ ᱨᱮᱠᱚ ᱟᱹᱜᱩ ᱟᱠᱟᱫᱟ᱾ ᱫᱚᱢᱠᱚᱞ ᱢᱚᱱᱛᱨᱤ ᱥᱩᱡᱤᱛ ᱵᱚᱥᱩ ᱴᱷᱟᱶ ᱛᱮᱭ ᱥᱮᱱᱟ᱾ ᱥᱮᱸᱜᱮᱞ ᱡᱩᱰᱤ ᱨᱮᱱᱟᱜ ᱚᱡᱮ ᱤᱱᱠᱩᱭᱟᱨᱤ ᱠᱟᱛᱮ ᱧᱮᱞ ᱦᱩᱭᱩᱜᱼᱟ ᱢᱮᱱᱛᱮᱭ ᱥᱚᱫᱚᱨ ᱟᱠᱟᱫᱟ᱾ ᱯᱷᱚᱨᱮᱱᱥᱤᱠ ᱴᱤᱢ ᱦᱚᱸ ᱠᱷᱚᱵᱚᱨ ᱮᱢ ᱦᱩᱭ ᱟᱠᱟᱱᱟ᱾ ᱫᱚᱠᱠᱷᱤᱱ ᱯᱚᱥᱪᱤᱢ ᱢᱳᱣᱥᱩᱢᱤ ᱵᱟᱭᱩ ᱟᱨ ᱚᱠᱠᱷᱚ ᱨᱮᱠᱷᱟ ᱨᱮᱭᱟᱜ ᱚᱨᱥᱚᱝ ᱛᱮ ᱥᱟᱶᱛᱮ ᱢᱤᱫ ᱞᱮᱛᱟᱲ ᱫᱷᱩᱯᱟᱹᱲ ᱥᱮᱨᱢᱟ ᱡᱟᱹᱲᱤ ᱛᱮ ᱩᱛᱛᱚᱨ ᱵᱚᱝᱜᱚ ᱨᱮᱭᱟᱜ ᱡᱩᱫᱟᱹ ᱡᱩᱫᱟᱹ ᱱᱟᱹᱭ ᱨᱮᱱᱟᱜ ᱫᱟᱜ ᱥᱤᱢᱟᱹ ᱟᱹᱰᱤ ᱩᱥᱟᱹᱨᱟ ᱵᱟᱹᱲᱛᱤᱜ ᱠᱟᱱᱟ᱾ ᱫᱟᱜ ᱵᱟᱹᱲᱛᱤᱜ ᱠᱟᱱᱟ ᱠᱳᱪᱵᱤᱦᱟᱨ ᱥᱚᱦᱚᱨ ᱡᱟᱯᱟᱜ ᱛᱚᱨᱥᱟ ᱱᱟᱹᱭ ᱨᱮᱱᱟᱜ᱾ ᱰᱩᱣᱟᱨᱥ ᱨᱮᱭᱟᱜ ᱱᱟᱜᱽᱨᱟᱠᱟᱴᱟ ᱵᱞᱚᱠ ᱢᱚᱱᱢᱳᱦᱚᱱ ᱫᱷᱩᱨᱟᱹ ᱥᱮᱱᱚᱜ ᱦᱚᱨ ᱨᱮ ᱯᱳᱞ ᱪᱮᱛᱟᱱ ᱛᱮ ᱫᱟᱜ ᱟᱹᱛᱩᱜ ᱠᱟᱱᱟ᱾ ᱡᱚᱞᱯᱟᱭᱜᱩᱲᱤ ᱡᱮᱞᱟ ᱨᱮᱭᱟᱜ ᱵᱮᱥ ᱠᱚᱭᱮᱠᱴᱤ ᱟᱹᱛᱩ ᱯᱚᱧᱪᱟᱭᱮᱛ ᱮᱞᱟᱠᱟ ᱫᱟᱜ ᱛᱮ ᱫᱷᱟᱸᱫᱮᱨ ᱟᱠᱟᱱᱟ᱾ ᱞᱮᱛᱟᱲ ᱥᱮᱨᱢᱟ ᱡᱟᱹᱲᱤ ᱛᱮ ᱥᱤᱠᱤᱢ ᱨᱮᱱ ᱢᱟᱹᱱᱢᱤᱭᱟᱜ ᱥᱟᱵᱤᱠ ᱡᱤᱭᱚᱱ ᱴᱷᱟᱠᱮᱫ ᱟᱠᱟᱱᱟ᱾ ᱩᱛᱛᱚᱨ ᱥᱤᱠᱤᱢ ᱨᱮ ᱠᱚᱭᱮᱠ ᱦᱟᱡᱟᱨ ᱥᱟᱸᱜᱷᱟᱨᱤᱭᱟᱹ ᱠᱚ ᱟᱴᱚᱠ ᱨᱮ ᱦᱮᱱᱟᱜ ᱠᱚᱣᱟ᱾ ᱱᱚᱛᱮ ᱫᱚᱠᱠᱷᱤᱱ ᱵᱚᱝᱜᱚ ᱨᱮᱫᱚ ᱞᱮᱛᱟᱲ ᱞᱚᱞᱚ ᱥᱤᱛᱩᱝ ᱜᱚᱨᱚᱢ ᱛᱮ ᱢᱟᱹᱱᱢᱤ ᱠᱚ ᱱᱟᱡᱮᱦᱟᱞᱚᱜ ᱠᱟᱱᱟ᱾ ᱦᱚᱭ ᱦᱤᱸᱥᱤᱫ ᱫᱚᱯᱛᱚᱨ ᱚᱵᱚᱥᱥᱚ ᱠᱳᱞᱠᱟᱛᱟ ᱥᱟᱶᱛᱮ ᱫᱚᱠᱠᱷᱤᱱ ᱵᱚᱝᱜᱚ ᱨᱮᱭᱟᱜ ᱡᱷᱚᱛᱚᱢ ᱡᱮᱞᱟ ᱨᱮᱜᱮ ᱛᱮᱦᱮᱧ ᱦᱩᱰᱩᱨ ᱵᱤᱡᱽᱞᱤ ᱢᱮᱥᱟᱛᱮ ᱥᱮᱨᱢᱟ ᱡᱟᱹᱲᱤ ᱦᱩᱭᱩᱜ ᱨᱮᱱᱟᱜ ᱠᱷᱚᱵᱚᱨᱮ ᱮᱢ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱜᱟᱰᱟ ᱟᱸᱡᱚᱢ ᱠᱮᱫ ᱛᱟᱵᱚᱱᱟᱯᱮ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱱᱤᱛᱚᱜ ᱫᱚᱯᱮ ᱟᱸᱡᱚᱢᱟ ᱧᱩᱢᱟᱱ ᱚᱱᱚᱞᱤᱭᱟᱹ ᱫᱷᱤᱨᱮᱱᱫᱨᱚᱱᱟᱛᱷ ᱵᱟᱥᱠᱮ ᱵᱟᱵᱚᱫ ᱛᱮ ᱛᱷᱩᱛᱤ᱾ ᱛᱷᱩᱛᱤᱭᱮᱫᱟᱭ ᱵᱟᱫᱚᱞ ᱦᱮᱢᱵᱽᱨᱚᱢ᱾ ᱱᱟᱜᱟᱢᱤᱭᱟᱹ ᱫᱷᱤᱨᱮᱱᱫᱨᱚᱱᱟᱛᱷ ᱵᱟᱥᱠᱮᱭᱟᱜ ᱠᱷᱟᱴᱚ ᱢᱟᱪᱷᱟ ᱡᱤᱭᱚᱱ ᱪᱤᱛᱟᱹᱨ᱾ ᱮᱛᱚᱦᱚᱵ ᱨᱮᱜᱮ ᱯᱩᱱ ᱢᱚᱬᱮ ᱥᱟᱹᱨ ᱤᱧ ᱯᱟᱲᱦᱟᱣ ᱮᱫᱟ ᱫᱷᱤᱨᱮᱱ ᱵᱟᱹᱵᱩᱣᱟᱜ ᱯᱩᱛᱷᱤ ᱠᱷᱚᱱ᱾ ᱵᱷᱟᱨᱚᱛ ᱯᱷᱩᱨᱜᱟᱹᱞ ᱞᱟᱲᱟᱣᱱᱟ ᱨᱮᱱᱟᱜ ᱱᱟᱜᱟᱢ ᱨᱮ ᱟᱹᱰᱤ ᱫᱤᱱ ᱟᱹᱫᱤᱵᱟᱹᱥᱤ ᱠᱚᱣᱟᱜ ᱞᱟᱹᱲᱦᱟᱹᱭ ᱫᱚ ᱵᱨᱤᱴᱤᱥ ᱵᱤᱨᱩᱫᱽ ᱨᱮ ᱞᱟᱹᱲᱦᱟᱹᱭ ᱠᱟᱱᱟ ᱢᱮᱱᱛᱮ ᱩᱫᱩᱜ ᱵᱟᱝ ᱦᱩᱭ ᱞᱮᱱ ᱛᱟᱦᱮᱸ ᱠᱟᱱᱟ᱾ ᱵᱷᱟᱵᱽᱱᱟ ᱦᱚᱸ ᱵᱷᱟᱵᱽᱱᱟ ᱵᱟᱝ ᱦᱩᱭ ᱞᱮᱱ ᱛᱟᱦᱮᱸ ᱠᱟᱱᱟ ᱡᱮ ᱱᱩᱠᱩ ᱟᱹᱫᱤᱵᱟᱹᱥᱤ ᱦᱚᱸ ᱵᱷᱟᱨᱚᱛ ᱨᱮᱱ ᱢᱟᱹᱱᱢᱤ ᱠᱟᱱᱟ ᱠᱚ ᱢᱮᱱᱛᱮ᱾ ᱢᱮᱱᱠᱷᱟᱱ ᱱᱤᱛᱚᱜ ᱫᱚ ᱚᱱᱠᱟᱱᱟᱜ ᱪᱤᱛᱟᱹᱨ ᱫᱚ ᱪᱚᱴ ᱯᱷᱮᱰ ᱵᱚᱫᱚᱞ ᱟᱠᱟᱱᱟ᱾ ᱵᱟᱝᱞᱟ ᱨᱮᱱ ᱢᱟᱹᱱᱢᱤ ᱛᱮᱦᱮᱧ ᱥᱟᱱᱛᱟᱲ ᱦᱩᱞ ᱠᱷᱟᱹᱛᱤᱨ ᱜᱚᱨᱚᱵ ᱠᱚ ᱟᱴᱠᱟᱨᱟ, ᱪᱮᱫᱟᱜ ᱥᱮ ᱱᱚᱣᱟ ᱦᱩᱞ ᱫᱚ ᱛᱟᱦᱮᱸ ᱠᱟᱱᱟ ᱥᱟᱱᱟᱢ ᱨᱚᱰᱚᱡ ᱠᱚᱪᱞᱚᱱ ᱦᱩᱭ ᱦᱚᱪᱚ ᱞᱮᱱ ᱢᱟᱹᱱᱢᱤᱭᱟᱜ ᱦᱩᱞ᱾ ᱨᱚᱰᱚᱡ ᱠᱚᱪᱞᱚᱱ ᱵᱟᱝ ᱛᱟᱦᱮᱱ ᱢᱟ, ᱱᱚᱝᱠᱟᱱᱟᱜ ᱥᱚᱢᱟᱡᱽ ᱛᱮᱭᱟᱨ ᱞᱟᱹᱜᱤᱫ ᱛᱮ ᱵᱨᱤᱴᱤᱥ ᱥᱟᱥᱚᱱ ᱵᱤᱨᱩᱫᱽ ᱨᱮ ᱵᱟᱝ ᱟᱯᱚᱥ ᱠᱟᱛᱮ ᱦᱟᱹᱛᱭᱟᱹᱨ ᱟᱛᱮᱫ ᱠᱚ ᱞᱟᱹᱲᱦᱟᱹᱭ ᱞᱮᱫ ᱛᱟᱦᱮᱸ ᱠᱟᱱᱟ᱾ ᱵᱷᱚᱜᱽᱱᱟᱰᱤᱦᱤ ᱨᱮ ᱡᱩᱢᱤᱫ ᱠᱟᱛᱮ ᱠᱤᱨᱤᱭᱟᱹ ᱦᱟᱛᱟᱣ ᱛᱟᱭᱚᱢ ᱦᱟᱡᱟᱨ ᱦᱟᱡᱟᱨ ᱱᱟᱦᱟᱪᱟᱨ ᱚᱪᱚ ᱞᱮᱱ, ᱨᱚᱰᱚᱡ ᱠᱚᱪᱞᱚᱱ ᱚᱪᱚ ᱞᱮᱱ ᱢᱟᱹᱱᱢᱤᱭᱟᱜ ᱫᱳᱢᱮᱞ ᱫᱳᱢᱮᱞ ᱛᱟᱲᱟᱢ ᱮᱦᱚᱵ ᱞᱮᱱᱟ 140 ᱢᱟᱭᱤᱞ ᱥᱟᱺᱜᱤᱧ ᱨᱮ ᱢᱮᱱᱟᱜ ᱩᱱ ᱚᱠᱛᱚ ᱵᱷᱟᱨᱚᱛ ᱨᱮᱱᱟᱜ ᱨᱟᱡᱽᱫᱷᱟᱱᱤ ᱠᱳᱞᱠᱟᱛᱟ ᱥᱮᱫ᱾ ᱡᱚᱥ ᱫᱚ ᱛᱟᱦᱮᱸ ᱠᱟᱱᱟ ᱜᱚᱵᱷᱚᱨᱱᱚᱨ ᱴᱷᱮᱱ ᱟᱠᱚᱣᱟᱜ ᱫᱟᱹᱵᱤ ᱥᱟᱢᱟᱝ ᱨᱮᱸᱜᱮᱡ ᱨᱟᱵᱟᱝ ᱥᱚᱫᱚᱨ᱾ ᱟᱨ ᱱᱚᱣᱟ ᱜᱮ ᱛᱟᱦᱮᱸ ᱠᱟᱱᱟ ᱵᱷᱟᱨᱚᱛ ᱨᱮᱱᱟᱜ ᱱᱟᱜᱟᱢ ᱨᱮ ᱯᱟᱹᱦᱤᱞ ᱩᱛᱟᱹᱨ ᱯᱷᱩᱨᱜᱟᱹᱞ ᱞᱟᱹᱜᱤᱫ ᱱᱮ ᱦᱚᱲᱟᱜ ᱛᱟᱲᱟᱢ᱾ ᱦᱳᱭ, ᱡᱟᱦᱟᱸ ᱠᱟᱛᱷᱟ ᱠᱚᱧ ᱯᱟᱲᱦᱟᱣ ᱠᱮᱫᱟ, ᱚᱱᱟ ᱫᱚ ᱱᱟᱜᱟᱢᱤᱭᱟᱹ ᱟᱨ ᱧᱩᱛᱩᱢᱟᱱ ᱚᱱᱚᱞᱤᱭᱟᱹ ᱢᱟᱱᱚᱛᱟᱱ ᱫᱷᱤᱨᱮᱱᱫᱨᱚᱱᱟᱛᱷ ᱵᱟᱥᱠᱮᱭᱟᱜ ᱠᱟᱛᱷᱟ, ᱡᱟᱦᱟᱸ ᱫᱚ ᱟᱭᱟᱜ ᱟᱹᱰᱤ ᱫᱟᱢᱟᱱ ᱯᱩᱛᱷᱤ ᱥᱟᱶᱛᱟᱞ ᱜᱚᱱᱚᱥᱚᱝᱜᱨᱟᱢᱮᱨ ᱤᱛᱤᱦᱟᱥ ᱨᱮ 6 ᱟᱱᱟᱜ ᱩᱪᱷᱟᱹᱱ ᱨᱮᱭ ᱚᱞ ᱞᱮᱫ ᱛᱟᱦᱮᱸ ᱠᱟᱱᱟ᱾ ᱱᱚᱣᱟ ᱯᱚᱛᱚᱵ ᱫᱚ ᱵᱟᱝᱞᱟ ᱯᱟᱹᱨᱥᱤ ᱛᱮ ᱪᱷᱟᱯᱟ ᱟᱠᱟᱱᱟ ᱟᱨ ᱵᱟᱝᱞᱟ ᱯᱟᱹᱨᱥᱤ ᱛᱮᱜᱮ ᱚᱱᱟ ᱠᱟᱛᱷᱟ ᱠᱚᱫᱚᱭ ᱚᱞ ᱞᱮᱫᱟ᱾ ᱥᱟᱶᱛᱟᱞ ᱜᱚᱱᱚᱥᱚᱝᱜᱨᱟᱢᱮᱨ ᱤᱛᱤᱦᱟᱥ ᱯᱳᱭᱞᱳ ᱪᱷᱟᱯᱟ ᱞᱮᱱᱟ 1976 ᱥᱟᱞ ᱨᱮ᱾ ᱱᱚᱣᱟ ᱜᱮ ᱯᱳᱭᱞᱳ ᱯᱚᱛᱚᱵ ᱡᱟᱦᱟᱸ ᱨᱮ ᱥᱟᱱᱛᱟᱲ ᱦᱩᱞ ᱨᱮᱭᱟᱜ ᱥᱟᱱᱟᱢ ᱜᱷᱚᱴᱚᱱᱟ ᱠᱚ, ᱢᱮᱱᱮᱠ ᱥᱟᱱᱛᱟᱲ ᱦᱚᱯᱚᱱ ᱠᱚᱣᱟᱜ ᱵᱨᱤᱴᱤᱥ ᱵᱤᱨᱩᱫᱽ ᱨᱮ ᱞᱟᱹᱲᱦᱟᱹᱭ ᱨᱮᱱᱟᱜ ᱥᱟᱱᱟᱢ ᱠᱟᱛᱷᱟ ᱢᱤᱫᱴᱟᱝ ᱯᱩᱛᱷᱤ ᱨᱮ ᱥᱟᱵ ᱨᱟᱠᱟᱵ ᱦᱩᱭ ᱟᱠᱟᱱᱟ᱾ ᱟᱨ ᱱᱚᱣᱟ ᱫᱚ ᱵᱟᱝᱞᱟ ᱯᱟᱹᱨᱥᱤ ᱛᱮ ᱪᱷᱟᱯᱟ ᱞᱮᱱ ᱠᱷᱟᱹᱛᱤᱨ ᱯᱳᱭᱞᱳ ᱫᱚ ᱵᱟঙᱟᱞᱤ ᱵᱩᱫᱽᱫᱷᱤᱡᱤᱵᱤ ᱠᱚ ᱵᱷᱤᱛᱨᱤ ᱨᱮ ᱟᱨ ᱚᱱᱟ ᱛᱟᱭᱚᱢ ᱦᱚᱲ ᱦᱚᱯᱚᱱ ᱠᱚ ᱵᱷᱤᱛᱨᱤ ᱨᱮ ᱟᱹᱰᱤ ᱢᱟᱨᱟᱝ ᱞᱮᱠᱟᱛᱮ ᱛᱟᱨᱠᱚ ᱥᱮᱴᱮᱨ ᱞᱮᱱᱟ᱾ ᱟᱨ ᱚᱱᱟ ᱠᱷᱟᱹᱛᱤᱨ ᱜᱮ ᱵᱚᱸᱜᱟ ᱟᱠᱟᱱᱮ ᱫᱷᱤᱨᱮᱱ ᱵᱟᱹᱵᱩ ᱫᱚ ᱡᱟᱭᱡᱩᱜᱽ ᱱᱟᱜᱟᱢᱤᱭᱟᱹ ᱞᱮᱠᱟᱛᱮ ᱵᱟᱧᱪᱟᱣ ᱮ ᱛᱟᱦᱮᱱᱟ᱾ ᱫᱷᱤᱨᱮᱱ ᱵᱟᱹᱵᱩᱣᱟᱜ ᱟᱭᱢᱟ ᱯᱩᱛᱷᱤ ᱪᱷᱟᱯᱟ ᱟᱠᱟᱱᱟ, ᱢᱮᱱᱠᱷᱟᱱ ᱥᱟᱶᱛᱟᱞ ᱜᱚᱱᱚᱥᱚᱝᱜᱨᱟᱢ ᱨᱮ ᱤᱛᱤᱦᱟᱥ ᱜᱮ ᱡᱷᱚᱛᱚ ᱠᱷᱚᱱᱟᱜ ᱢᱟᱨᱟᱝ ᱠᱟᱹᱢᱤ ᱠᱟᱱ ᱛᱟᱭᱟ᱾ ᱧᱩᱛᱩᱢᱟᱱ ᱚᱱᱚᱞᱤᱭᱟᱹ ᱟᱨ ᱱᱟᱜᱟᱢᱤᱭᱟᱹ ᱫᱷᱤᱨᱮᱱ ᱵᱟᱹᱵᱩᱣᱟᱜ ᱡᱟᱱᱟᱢ ᱫᱚ ᱦᱩᱭ ᱞᱮᱱᱟ 14 ᱡᱩᱱ 1930, ᱢᱮᱱᱮᱠ 14 ᱡᱩᱱ 1930 ᱥᱟᱞ ᱨᱮ ᱢᱮᱫᱽᱱᱤᱯᱩᱨ ᱡᱮᱞᱟ, ᱱᱟᱦᱟᱜ ᱫᱚ ᱯᱚᱪᱷᱤᱢ ᱢᱮᱫᱽᱱᱤᱯᱩᱨ ᱨᱮᱭᱟᱜ ᱵᱷᱤᱢᱯᱩᱨ ᱟᱛᱳ ᱨᱮ᱾ ᱟᱯᱟᱛ ᱫᱚ ᱯᱨᱤᱭᱚᱱᱟᱛᱷ ᱵᱟᱥᱠᱮ ᱟᱨ ᱮᱸᱜᱟᱛ ᱫᱚ ᱥᱚᱨᱳᱡᱤᱱᱤ ᱵᱟᱥᱠᱮ᱾ ᱟᱯᱟᱛ ᱯᱨᱤᱭᱚᱱᱟᱛᱷ ᱫᱚ ᱵᱷᱤᱢᱯᱩᱨ ᱥᱟᱱᱛᱟᱲ ᱦᱟᱭ ᱥᱠᱩᱞ ᱨᱮᱱ ᱢᱟᱦᱟᱥᱚᱭ ᱮ ᱛᱟᱦᱮᱸ ᱠᱟᱱᱟ᱾ ᱯᱩᱱᱭᱟ ᱠᱚᱲᱟ ᱟᱨ ᱵᱟᱨᱭᱟ ᱠᱩᱲᱤ ᱵᱚᱭᱦᱟ ᱢᱩᱫᱽᱨᱮ ᱫᱷᱤᱨᱮᱱ ᱵᱟᱹᱵᱩ ᱫᱚ ᱛᱟᱞᱟᱭᱤᱡ ᱮ ᱛᱟᱦᱮᱸ ᱠᱟᱱᱟ᱾ ᱟᱯᱟᱛ ᱛᱮᱫ ᱢᱟᱦᱟᱥᱚᱭ ᱮ ᱛᱟᱦᱮᱸ ᱠᱟᱱ ᱠᱷᱟᱹᱛᱤᱨ ᱟᱠᱚᱣᱟᱜ ᱚᱲᱟᱜ ᱨᱮ ᱚᱞᱚᱜ ᱯᱟᱲᱦᱟᱣ ᱥᱮᱬᱟᱭ ᱨᱮᱭᱟᱜ ᱨᱤᱠᱤᱲ ᱫᱚ ᱛᱟᱦᱮᱸ ᱠᱟᱱᱟ᱾ ᱚᱱᱟ ᱵᱮᱜᱚᱨ ᱫᱷᱤᱨᱮᱱ ᱵᱟᱹᱵᱩ ᱫᱚ ᱦᱩᱰᱤᱧ ᱠᱷᱚᱱᱟᱜ ᱜᱮ ᱚᱞᱚᱜ ᱯᱟᱲᱦᱟᱣ ᱨᱮ ᱱᱟᱯᱟᱭ ᱮ ᱛᱟᱦᱮᱸ ᱠᱟᱱᱟ᱾ ᱚᱞᱚᱜ ᱮᱛᱚᱦᱚᱵ ᱫᱚ ᱵᱷᱤᱢᱯᱩᱨ ᱯᱨᱟᱛᱷᱚᱢᱤᱠ ᱥᱠᱩᱞ ᱠᱷᱚᱱ, ᱢᱮᱴᱨᱤᱠ ᱵᱤᱰᱟᱹᱣ ᱫᱚ ᱵᱷᱤᱢᱯᱩᱨ ᱥᱟᱱᱛᱟᱲ ᱦᱟᱭ ᱥᱠᱩᱞ ᱠᱷᱚᱱ᱾ ᱚᱱᱟ ᱛᱟᱭᱚᱢ ᱥᱮᱱ ᱦᱩᱭ ᱞᱮᱱ ᱛᱟᱭᱟ ᱦᱩᱜᱽᱞᱤ ᱡᱮᱞᱟ ᱨᱮᱭᱟᱜ ᱥᱨᱤᱨᱟᱢᱯᱩᱨ ᱠᱚᱞᱮᱡᱽ ᱛᱮ᱾ ᱚᱸᱰᱮ ᱠᱷᱚᱱᱮ ᱯᱟᱥ ᱠᱟᱫᱟ ᱟᱭ.ᱮ. ᱟᱨ ᱵᱤ.ᱮ.᱾ ᱪᱟᱹᱠᱨᱤ ᱡᱤᱭᱚᱱ ᱮᱦᱚᱵ ᱟᱠᱟᱱᱟ ᱵᱤ.ᱮ. ᱯᱟᱥ ᱛᱟᱭᱚᱢ ᱠᱷᱚᱱ ᱜᱮ᱾ ᱢᱟᱪᱮᱛ ᱞᱮᱠᱟᱛᱮ ᱵᱟᱦᱟᱞ ᱟᱠᱟᱱᱟᱭ ᱟᱭᱟᱜ ᱥᱠᱩᱞ ᱡᱟᱦᱟᱸ ᱨᱮᱭ ᱯᱟᱲᱦᱟᱜ ᱠᱟᱱ ᱛᱟᱦᱮᱸᱫ, ᱚᱱᱟ ᱵᱷᱤᱢᱯᱩᱨ ᱥᱟᱱᱛᱟᱲ ᱦᱟᱭ ᱥᱠᱩᱞ ᱨᱮ᱾ ᱚᱸᱰᱮ ᱠᱤᱪᱷᱩ ᱫᱤᱱ ᱠᱟᱹᱢᱤ ᱛᱟᱭᱚᱢ ᱪᱟᱞᱟᱣ ᱮᱱᱟᱭ 24 ᱯᱚᱨᱜᱚᱱᱟ ᱡᱮᱞᱟ ᱨᱮᱭᱟᱜ ᱵᱤᱥᱱᱩᱯᱩᱨ ᱥᱤᱠᱠᱷᱟ ᱥᱚᱝᱜᱷᱚ ᱦᱟᱭ ᱥᱠᱩᱞ ᱛᱮ ᱢᱟᱦᱟᱥᱚᱭ ᱞᱮᱠᱟᱛᱮ᱾ ᱫᱷᱤᱨᱮᱱ ᱵᱟᱹᱵᱩ ᱫᱚ ᱵᱷᱤᱢᱯᱩᱨ ᱨᱮ ᱢᱮᱴᱨᱤᱠ ᱯᱟᱲᱦᱟᱜ ᱚᱠᱛᱚ ᱥᱟᱱᱛᱟᱲᱤ ᱯᱟᱲᱦᱟᱣ ᱦᱩᱭ ᱞᱮᱱ ᱛᱟᱭᱟ, ᱪᱮᱫᱟᱜ ᱥᱮ ᱢᱮᱴᱨᱤᱠ ᱨᱮ ᱥᱟᱱᱛᱟᱲᱤ ᱫᱚ ᱛᱟᱦᱮᱸ ᱠᱟᱱ ᱛᱟᱭᱟ᱾ ᱚᱱᱟ ᱵᱮᱜᱚᱨ ᱵᱟᱝᱞᱟ ᱥᱟᱶᱦᱮᱫ ᱪᱮᱛᱟᱱ ᱫᱚᱨᱚᱫ ᱦᱚᱸ ᱵᱮᱡᱟᱭ ᱛᱟᱦᱮᱸ ᱠᱟᱱᱟ᱾ ᱟᱨ ᱚᱱᱟ ᱛᱮᱜᱮ ᱢᱟᱪᱮᱛ ᱠᱟᱹᱢᱤ ᱫᱚ ᱡᱟᱹᱱᱤᱡ ᱵᱟᱝ ᱮ ᱠᱩᱥᱤ ᱥᱟᱹᱛ ᱞᱮᱱᱟ᱾ ᱚᱱᱠᱟᱱ ᱚᱠᱛᱚ ᱜᱮ ᱠᱷᱚᱵᱚᱨᱮ ᱧᱟᱢ ᱞᱮᱫᱟ ᱯᱚᱪᱷᱤᱢ ᱵᱟᱝᱞᱟ ᱥᱚᱨᱠᱟᱨᱟᱜ ᱛᱚᱛᱛᱷᱚ ᱥᱚᱝᱥᱠᱨᱤᱛᱤ ᱵᱤᱵᱷᱟᱜᱽ ᱨᱮ ᱥᱟᱵ ᱮᱰᱤᱴᱚᱨ ᱞᱟᱹᱜᱤᱫ ᱦᱚᱲ ᱠᱚ ᱦᱟᱛᱟᱣᱮᱫ ᱠᱚᱣᱟ᱾ ᱵᱟᱰᱟᱭ ᱥᱟᱶ ᱥᱟᱶᱛᱮ ᱥᱟᱱᱟᱢ ᱞᱮᱠᱟᱱᱟᱜ ᱠᱷᱚᱡᱽ ᱛᱚᱞᱟᱥ ᱦᱟᱛᱟᱣ ᱠᱟᱛᱮᱭ ᱡᱳᱜᱟᱡᱳᱜᱽ ᱠᱮᱫᱟ᱾ ᱥᱟᱵ ᱮᱰᱤᱴᱚᱨ ᱯᱳᱥᱴ ᱨᱮ ᱵᱟᱦᱟᱞ ᱮᱱᱟ 1956 ᱥᱟᱞ ᱨᱮ᱾ ᱯᱟᱛᱷᱟᱢ ᱥᱟᱯᱲᱟᱣᱤᱡ ᱞᱮᱠᱟᱛᱮ ᱠᱟᱹᱢᱤ᱾ ᱱᱚᱝᱠᱟᱱᱟᱜ ᱠᱟᱹᱢᱤ ᱜᱮ ᱫᱷᱤᱨᱮᱱ ᱵᱟᱹᱵᱩ ᱢᱚᱱᱮ ᱢᱚᱱᱮ ᱛᱮᱭ ᱟᱸᱥ ᱞᱮᱱ ᱛᱟᱦᱮᱸ ᱠᱟᱱᱮ᱾ ᱱᱚᱣᱟ ᱠᱟᱛᱷᱟ ᱫᱚ ᱟᱭᱟᱜ ᱢᱚᱪᱟ ᱠᱷᱚᱱ ᱜᱮ ᱟᱸᱡᱚᱢ ᱵᱟᱲᱟ ᱦᱩᱭ ᱟᱠᱟᱱᱟ᱾ ᱯᱚᱥᱪᱤᱢ ᱵᱚᱝᱜᱚ ᱥᱚᱨᱠᱟᱨᱟᱜ ᱵᱟᱝᱞᱟ ᱯᱟᱛᱷᱟᱢ ᱠᱚᱛᱷᱟᱵᱟᱨᱛᱟ ᱜᱮ ᱛᱟᱭᱚᱢ ᱛᱮ ᱯᱚᱥᱪᱤᱢ ᱵᱟᱝᱞᱟ ᱧᱩᱛᱩᱢ ᱛᱮ ᱪᱷᱟᱹᱴᱭᱟᱹᱨ ᱞᱮᱱ ᱛᱟᱦᱮᱸ ᱠᱟᱱᱟ ᱟᱨ ᱚᱱᱟ ᱜᱮ ᱥᱟᱱᱛᱟᱲᱤ ᱛᱮ ᱯᱳᱭᱞᱳ ᱫᱚ ᱜᱟᱞᱢᱟᱨᱟᱣ, ᱛᱟᱭᱚᱢ ᱛᱮ ᱯᱚᱪᱷᱤᱢ ᱵᱟᱝᱞᱟ ᱧᱩᱛᱩᱢ ᱛᱮ ᱪᱷᱟᱯᱟ ᱟᱠᱟᱱᱟ ᱟᱨ ᱱᱤᱛ ᱦᱚᱸ ᱱᱤᱭᱟᱹ ᱧᱩᱛᱩᱢ ᱛᱮᱜᱮ ᱪᱷᱟᱯᱟ ᱥᱚᱫᱚᱨᱚᱜ ᱠᱟᱱᱟ᱾ ᱱᱚᱣᱟ ᱥᱟᱱᱛᱟᱲᱤ ᱯᱟᱦᱴᱟ ᱫᱚ ᱫᱷᱤᱨᱮᱱ ᱵᱟᱹᱵᱩ ᱜᱮ ᱧᱮᱞ ᱥᱟᱢᱴᱟᱣ ᱛᱟᱦᱮᱸᱫ᱾ 34 ᱥᱮᱨᱢᱟ ᱢᱟᱹᱱ ᱥᱟᱞᱟᱜ ᱠᱟᱹᱢᱤ ᱛᱟᱭᱚᱢ 1900 ᱢᱮᱱᱮᱠ 1990 ᱥᱟᱞ ᱨᱮ ᱥᱚᱨᱠᱟᱨᱤ ᱠᱟᱹᱢᱤᱭᱟᱹ ᱞᱮᱠᱟᱛᱮᱭ ᱡᱤᱨᱟᱹᱣ ᱞᱮᱱ ᱛᱟᱦᱮᱸ ᱠᱟᱱᱟ᱾ ᱱᱚᱣᱟ ᱫᱚᱯᱛᱚᱨ ᱨᱮ ᱠᱟᱹᱢᱤ ᱠᱷᱟᱹᱛᱤᱨ ᱟᱹᱰᱤ ᱞᱮᱠᱟᱱᱟᱜ ᱥᱟᱱᱛᱟᱲᱤ ᱚᱞᱵᱮᱞ ᱥᱟᱞᱟᱜ ᱡᱮᱢᱚᱱ ᱡᱚᱯᱲᱟᱣ ᱮ ᱛᱟᱦᱮᱸ ᱠᱟᱱᱟ ᱟᱨ ᱩᱯᱨᱩᱢ ᱦᱚᱸ ᱦᱩᱭ ᱞᱮᱱ ᱛᱟᱭᱟ ᱟᱹᱰᱤ ᱚᱱᱚᱞᱤᱭᱟᱹ ᱠᱚ ᱥᱟᱶ ᱦᱚᱸ᱾ ᱛᱮᱭᱟᱨ ᱨᱟᱠᱟᱵ ᱞᱮᱱ ᱛᱟᱭᱟ ᱱᱩᱠᱩ ᱚᱱᱚᱞᱤᱭᱟᱹ ᱠᱚ ᱥᱟᱶ ᱵᱷᱟᱜᱮ ᱡᱳᱜᱟᱡᱳᱜᱽ᱾ ᱱᱤᱭᱟᱹ ᱫᱚ ᱟᱹᱰᱤ ᱦᱚᱲ ᱜᱮᱵᱚᱱ ᱵᱟᱰᱟᱭᱟ, ᱢᱤᱫᱴᱟᱝ ᱯᱟᱛᱷᱟᱢ ᱛᱟᱞᱟᱛᱮ ᱱᱟᱣᱟ ᱱᱟᱣᱟ ᱚᱱᱚᱞᱤᱭᱟᱹ ᱟᱨ ᱚᱱᱚᱲᱦᱤᱭᱟᱹ ᱠᱚ ᱛᱮᱭᱟᱨᱚᱜᱼᱟ᱾ ᱫᱷᱤᱨᱮᱱ ᱵᱟᱹᱵᱩ ᱦᱚᱸ ᱚᱱᱟ ᱚᱠᱛᱚ ᱟᱭᱢᱟ ᱚᱱᱚᱞᱤᱭᱟᱹ ᱚᱱᱚᱲᱦᱤᱭᱟᱹ ᱩᱫᱽᱜᱟᱹᱣ ᱮ ᱮᱢ ᱟᱠᱟᱫ ᱠᱚᱣᱟ ᱯᱚᱪᱷᱤᱢ ᱵᱟᱝᱞᱟ ᱯᱚᱛᱨᱤᱠᱟ ᱨᱮ ᱚᱞ ᱞᱟᱹᱜᱤᱫ ᱛᱮ᱾ ᱛᱟᱭᱚᱢ ᱫᱟᱨᱟᱢ ᱫᱤᱱ ᱨᱮ ᱧᱮᱞ ᱟᱠᱟᱱᱟ, ᱱᱩᱠᱩ ᱜᱮ ᱦᱟᱯᱲᱟ ᱦᱟᱯᱲᱟ ᱚᱱᱚᱞᱤᱭᱟᱹ ᱠᱚ ᱛᱮᱭᱟᱨ ᱟᱠᱟᱱᱟ᱾ ᱱᱚᱰᱮ ᱠᱟᱹᱡ ᱞᱟᱹᱞᱟᱹᱭ ᱨᱮᱱᱟᱜ ᱡᱟᱹᱨᱩᱲ ᱢᱮᱱᱟᱜᱼᱟ ᱡᱮ ᱱᱚᱰᱮ ᱠᱟᱹᱢᱤ ᱠᱷᱟᱹᱛᱤᱨ ᱜᱮ ᱟᱭᱟᱜ ᱩᱯᱨᱩᱢ ᱦᱩᱭ ᱞᱮᱱᱟ ᱧᱩᱛᱩᱢᱟᱱ ᱚᱱᱚᱞᱤᱭᱟᱹ ᱫᱤᱞᱤᱯ ᱥᱚᱨᱮᱱ ᱥᱟᱞᱟᱜ᱾ ᱫᱷᱤᱨᱮᱱ ᱵᱟᱹᱵᱩ ᱴᱷᱮᱱ ᱠᱷᱚᱱᱟᱜ ᱵᱟᱰᱟᱭ ᱟᱠᱟᱱᱟ ᱡᱮ ᱫᱷᱤᱨᱮᱱ ᱵᱟᱹᱵᱩ ᱫᱤᱞᱤᱯ ᱥᱚᱨᱮᱱ ᱴᱷᱮᱱ ᱠᱷᱚᱱᱟᱜ ᱟᱭᱢᱟ ᱞᱮᱠᱟᱱᱟᱜ ᱫᱤᱥ ᱦᱩᱫᱤᱥ ᱟᱨ ᱜᱚᱲᱚ ᱥᱚᱯᱚᱦᱚᱫ ᱮ ᱧᱟᱢ ᱟᱠᱟᱫᱟ᱾ ᱫᱷᱤᱨᱮᱱ ᱵᱟᱹᱵᱩ ᱚᱞᱵᱮᱞ ᱫᱚᱭ ᱮᱦᱚᱵ ᱞᱮᱫᱟ ᱛᱚᱛᱛᱷᱚ ᱳ ᱥᱚᱝᱥᱠᱨᱤᱛᱤ ᱵᱤᱵᱷᱟᱜᱽ ᱨᱮ ᱦᱤᱡᱩᱜ ᱛᱟᱭᱚᱢ ᱜᱮ᱾ ᱩᱱ ᱠᱷᱚᱱ ᱜᱮ ᱢᱤᱥᱚᱱᱟᱨᱤ ᱠᱷᱚᱱᱟᱜ ᱱᱟᱱᱟ ᱦᱩᱱᱟᱹᱨ ᱥᱟᱱᱛᱟᱲᱤ ᱟᱨ ᱮᱴᱟᱜ ᱯᱟᱹᱨᱥᱤ ᱛᱮ ᱚᱞᱟᱱ ᱯᱩᱛᱷᱤ, ᱡᱟᱦᱟᱸ ᱫᱚ ᱦᱚᱲ ᱦᱚᱯᱚᱱ ᱠᱚ ᱤᱫᱤ ᱠᱟᱛᱮ ᱚᱞ ᱦᱩᱭ ᱞᱮᱱᱟ, ᱚᱱᱟ ᱠᱚ ᱡᱚᱜᱟᱲ ᱨᱮᱱᱟᱜ ᱮ ᱨᱤᱠᱟᱹ ᱞᱮᱫᱟ ᱟᱨ ᱚᱱᱟ ᱠᱚ ᱡᱚᱜᱟᱲ ᱠᱟᱛᱮ ᱮ ᱯᱟᱲᱦᱟᱣ ᱟᱠᱟᱫᱟ᱾ ᱵᱟᱰᱟᱭ ᱠᱟᱛᱮ ᱡᱟᱹᱥᱛᱤᱭ ᱦᱟᱦᱟᱲᱟᱜ ᱞᱮᱱ ᱛᱟᱦᱮᱸᱫ ᱡᱮ ᱵᱨᱤᱴᱤᱥ ᱵᱤᱨᱩᱫᱽ ᱨᱮ ᱦᱚᱲ ᱦᱚᱯᱚᱱ ᱦᱚᱸᱠᱚ ᱦᱩᱞ ᱟᱠᱟᱫᱟ, ᱟᱜᱼᱥᱟᱨ ᱠᱟᱹᱯᱤ ᱟᱛᱮ ᱠᱚ ᱞᱟᱹᱲᱦᱟᱹᱭ ᱟᱠᱟᱫᱟ᱾ ᱩᱱ ᱠᱷᱚᱱᱟᱜ ᱜᱮ ᱢᱚᱱᱮ ᱫᱚᱭ ᱜᱚᱴᱟ ᱞᱮᱫᱟ ᱥᱟᱱᱛᱟᱲ ᱦᱩᱞ ᱤᱫᱤ ᱠᱟᱛᱮ ᱚᱞ ᱞᱟᱹᱜᱤᱫ, ᱟᱨ ᱚᱱᱟ ᱟᱸᱥ ᱫᱚ ᱥᱟᱹᱨᱤ ᱞᱮᱱ ᱛᱟᱭᱟ᱾ ᱫᱷᱤᱨᱮᱱ ᱵᱟᱹᱵᱩ ᱚᱞ ᱫᱚᱭ ᱮᱦᱚᱵ ᱞᱮᱫ ᱛᱟᱦᱮᱸ ᱠᱟᱱᱟ ᱥᱟᱵ ᱮᱰᱤᱴᱟᱨ ᱞᱮᱠᱟᱛᱮ, ᱢᱮᱱᱠᱷᱟᱱ ᱛᱟᱭᱚᱢ ᱫᱟᱨᱟᱢ ᱫᱤᱱ ᱨᱮ ᱟᱹᱰᱤ ᱪᱮᱛᱟᱱ ᱯᱳᱥᱴ ᱥᱮᱫ ᱮ ᱨᱟᱠᱟᱵ ᱞᱮᱱᱟ᱾ ᱩᱱ ᱚᱠᱛᱚ ᱯᱚᱪᱷᱤᱢ ᱵᱟᱝᱞᱟ ᱨᱮᱢᱟ ᱦᱮᱸᱜᱮ, ᱡᱩᱜᱽ ᱥᱤᱨᱤᱡᱚᱞ, ᱯᱮᱲᱟ ᱦᱚᱲ, ᱦᱟᱹᱨᱭᱟᱹᱲ ᱥᱟᱠᱟᱢ, ᱛᱮᱛᱨᱮ, ᱥᱤᱞᱤ ᱮᱢᱟᱱ ᱥᱟᱱᱛᱟᱲᱤ ᱯᱟᱛᱷᱟᱢ, ᱟᱭᱢᱟ ᱯᱟᱛᱷᱟᱢ ᱠᱚᱨᱮ ᱡᱮᱢᱚᱱᱮ ᱚᱞ ᱠᱟᱫᱟ, ᱚᱱᱠᱟᱜᱮ ᱟᱭᱢᱟ ᱵᱟᱝᱞᱟ ᱯᱟᱛᱷᱟᱢ ᱟᱨ ᱠᱷᱚᱵᱚᱨ ᱠᱟᱜᱚᱡᱽ ᱨᱮᱦᱚᱸ ᱫᱷᱤᱨᱮᱱ ᱵᱟᱹᱵᱩ ᱫᱚᱭ ᱚᱞ ᱵᱟᱲᱟ ᱟᱠᱟᱫᱟ᱾ ᱥᱚᱨᱠᱟᱨᱤ ᱠᱟᱹᱢᱤᱭᱟᱹ ᱞᱮᱠᱟᱛᱮ ᱡᱤᱨᱟᱹᱣ ᱛᱟᱦᱮᱸ ᱠᱟᱛᱮ ᱦᱚᱸ ᱩᱱᱤ ᱫᱚ ᱵᱟᱠᱚ ᱡᱤᱨᱟᱹᱣ ᱚᱪᱚ ᱠᱟᱣᱫᱮᱭᱟ᱾ ᱥᱚᱨᱠᱟᱨᱤ ᱵᱮᱼᱞᱟᱦᱟᱱᱛᱤ ᱫᱚᱯᱛᱚᱨ ᱛᱚᱨᱚᱯ ᱠᱷᱚᱱ ᱟᱹᱫᱤᱵᱟᱹᱥᱤ ᱩᱱᱱᱚᱭᱚᱱ ᱥᱚᱢᱚᱵᱟᱭ ᱱᱤᱜᱚᱢ ᱢᱮᱱᱮᱠ TDCC ᱨᱮ ᱪᱩᱠᱛᱤ ᱛᱟᱞᱟᱛᱮ ᱟᱨᱦᱚᱸ ᱠᱚ ᱵᱟᱦᱟᱞ ᱠᱮᱫᱮᱭᱟ᱾ ᱚᱸᱰᱮ ᱢᱮᱱᱮᱠ TDCC ᱨᱮ 2008 ᱥᱟᱞ ᱢᱮᱱᱮᱠ 2008 ᱫᱷᱟᱹᱵᱤᱡ ᱟᱹᱰᱤ ᱢᱟᱹᱱ ᱥᱟᱞᱟᱜ ᱮ ᱠᱟᱹᱢᱤ ᱟᱠᱟᱫᱟ᱾ ᱚᱸᱰᱮ ᱠᱟᱹᱢᱤ ᱚᱠᱛᱚ ᱩᱱ ᱚᱠᱛᱚ ᱨᱮᱱ ᱢᱚᱱᱛᱨᱤ ᱩᱯᱮᱱ ᱠᱤᱥᱠᱩᱣᱟᱜ ᱩᱫᱽᱜᱟᱹᱣ ᱛᱮ TDCC ᱠᱷᱚᱱᱟᱜ ᱢᱤᱫ ᱵᱟᱨ ᱥᱟᱱᱛᱟᱲᱤ ᱯᱩᱛᱷᱤ ᱯᱟᱛᱷᱟᱢ ᱪᱷᱟᱯᱟ ᱥᱚᱫᱚᱨ ᱟᱠᱟᱱᱟ᱾ ᱚᱱᱟ ᱠᱚᱫᱚ ᱫᱷᱤᱨᱮᱱ ᱵᱟᱹᱵᱩ ᱜᱮᱭ ᱧᱮᱞ ᱥᱟᱢᱴᱟᱣ ᱟᱠᱟᱫᱟ ᱟᱨ ᱮ ᱥᱟᱯᱲᱟᱣ ᱟᱠᱟᱫᱟ᱾ ᱠᱳᱞᱠᱟᱛᱟ ᱫᱷᱚᱨᱢᱚᱛᱚᱞᱟ ᱨᱮ ᱮᱥᱯᱞᱟᱱᱮᱰ ᱤᱥᱴ ᱧᱩᱛᱩᱢ ᱵᱚᱫᱚᱞ ᱠᱟᱛᱮ ᱥᱤᱫᱩ ᱠᱟᱹᱱᱦᱩ ᱰᱟᱦᱟᱨ ᱦᱩᱭ ᱟᱠᱟᱱᱟ᱾ ᱱᱚᱣᱟ ᱞᱟᱹᱜᱤᱫ ᱡᱟᱦᱟᱸ ᱨᱤᱠᱤᱲ ᱦᱩᱭ ᱞᱮᱱᱟ ᱟᱨ ᱡᱟᱦᱟᱸᱭ ᱠᱚᱣᱟᱜ ᱮᱱᱮᱢ ᱛᱟᱦᱮᱸ ᱠᱟᱱᱟ, ᱩᱱᱠᱩ ᱵᱷᱤᱛᱨᱤ ᱨᱮᱦᱚᱸ ᱫᱷᱤᱨᱮᱱ ᱵᱟᱹᱵᱩ ᱫᱚᱭ ᱛᱟᱦᱮᱸ ᱠᱟᱱᱟ᱾ ᱱᱤᱛ ᱡᱟᱦᱟᱸ ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ ᱢᱮᱱᱟᱜ ᱟᱠᱟᱫᱟ, ᱱᱤᱭᱟᱹ ᱞᱟᱦᱟ ᱢᱤᱫᱴᱟᱝ ᱮᱠᱟᱰᱮᱢᱤ ᱵᱮᱨᱮᱫ ᱦᱩᱭ ᱞᱮᱱᱟ, ᱚᱱᱟ ᱫᱚ ᱥᱟᱱᱛᱟᱞᱤ ᱥᱟᱦᱤᱛᱛᱚ ᱮᱠᱟᱰᱮᱢᱤ᱾ ᱥᱩᱵᱚᱞ ᱢᱟᱨᱰᱤ, ᱢᱚᱱᱰᱚᱞ ᱦᱮᱢᱵᱨᱚᱢ, ᱤᱡᱤᱠᱮᱞ ᱦᱮᱢᱵᱨᱚᱢ, ᱡᱚᱢᱟᱫᱟᱨ ᱦᱮᱢᱵᱨᱚᱢ, ᱫᱷᱤᱨᱮᱱ ᱵᱟᱥᱠᱮ, ᱟᱥᱩᱛᱳᱥ ᱢᱩᱨᱢᱩ, ᱜᱩᱨᱩᱪᱚᱨᱚᱱ ᱢᱩᱨᱢᱩ, ᱟᱨᱦᱚᱸ ᱮᱢᱟᱱ ᱮᱢᱟᱱ ᱦᱚᱲ ᱱᱚᱣᱟ ᱨᱮ ᱥᱮᱞᱮᱫ ᱠᱚ ᱛᱟᱦᱮᱸ ᱠᱟᱱᱟ᱾ ᱟᱨ ᱥᱟᱱᱛᱟᱞᱤ ᱥᱟᱦᱤᱛᱛᱚ ᱮᱠᱟᱰᱮᱢᱤ ᱨᱮᱱ ᱡᱮᱱᱟᱨᱮᱞ ᱥᱮᱠᱨᱮᱴᱟᱨᱤ ᱛᱟᱦᱮᱸ ᱠᱟᱱᱟ ᱫᱷᱤᱨᱮᱱ ᱵᱟᱹᱵᱩ᱾ ᱢᱚᱱᱛᱨᱤ ᱩᱯᱮᱱ ᱵᱟᱹᱵᱩᱣᱟᱜ ᱯᱚᱨᱟᱢᱮᱥ ᱞᱮᱠᱟᱛᱮ ᱯᱚᱪᱷᱤᱢ ᱵᱚᱝᱜᱚ ᱥᱟᱱᱛᱟᱞᱤ ᱮᱠᱟᱰᱮᱢᱤ ᱧᱩᱛᱩᱢ ᱛᱮ ᱪᱷᱟᱹᱴᱭᱟᱹᱨ ᱮᱱᱟ᱾ ᱱᱚᱰᱮ ᱢᱤᱫᱴᱟᱝ ᱠᱟᱛᱷᱟ ᱞᱟᱹᱭ ᱨᱮᱭᱟᱜ ᱡᱟᱹᱨᱩᱲ ᱢᱮᱱᱟᱜ ᱟᱠᱟᱫᱟ ᱡᱮ ᱫᱷᱤᱨᱮᱱ ᱵᱟᱹᱵᱩ ᱫᱚ ᱥᱤᱨᱡᱚᱱᱤᱭᱟᱹ ᱥᱟᱶᱦᱮᱫᱤᱭᱟᱹ ᱫᱚ ᱵᱟᱝ ᱮ ᱛᱟᱦᱮᱸ ᱠᱟᱱᱟ, ᱛᱟᱦᱮᱸ ᱠᱟᱱᱟᱭ ᱠᱷᱚᱸᱫᱽᱨᱚᱸᱫᱽᱨᱤᱭᱟᱹ ᱥᱮ ᱜᱚᱵᱮᱥᱚᱠ ᱟᱨ ᱱᱟᱜᱟᱢ ᱚᱞᱚᱭᱤᱡ᱾ ᱟᱭᱟᱜ ᱯᱚᱛᱚᱵ ᱠᱚ ᱵᱷᱤᱛᱤᱨ ᱨᱮ ᱥᱟᱶᱛᱟᱞ ᱜᱚᱱᱚᱥᱚᱝᱜᱨᱟᱢᱮᱨ ᱤᱛᱤᱦᱟᱥ, ᱯᱚᱥᱪᱤᱢᱵᱚᱝᱜᱮᱨ ᱟᱹᱫᱤᱵᱟᱹᱥᱤ ᱥᱚᱢᱟᱡᱽ, ᱵᱚᱝᱜᱚ ᱥᱚᱝᱥᱠᱨᱤᱛᱤᱛᱮ ᱯᱟᱠ ᱵᱳᱭᱫᱤᱠ ᱯᱨᱚᱵᱷᱟᱵᱽ, ᱜᱚᱱᱚ ᱟᱱᱫᱳᱞᱚᱱᱮ ᱟᱹᱫᱤᱵᱟᱹᱥᱤ ᱥᱚᱢᱟᱡᱽ, ᱥᱟᱶᱛᱟᱞᱤ ᱵᱷᱟᱥᱟ ᱥᱟᱦᱤᱛᱛᱮᱨ ᱤᱛᱤᱦᱟᱥ, 42ᱮᱨ ᱟᱜᱚᱥᱴ ᱟᱱᱫᱳᱞᱚᱱᱮ ᱥᱟᱶᱛᱟᱞ ᱡᱚᱱᱚᱜᱳᱥᱴᱤ, ᱟᱨᱦᱚᱸ ᱮᱢᱟᱱ ᱮᱢᱟᱱ ᱫᱟᱢᱟᱱ ᱯᱩᱛᱷᱤ ᱠᱚ᱾ ᱡᱷᱚᱛᱚ ᱜᱮ ᱱᱚᱣᱟ ᱠᱚᱫᱚ ᱵᱟᱝᱞᱟ ᱛᱮᱜᱮ ᱪᱷᱟᱯᱟ ᱟᱠᱟᱱᱟ᱾ ᱟᱨ ᱥᱟᱱᱛᱟᱲᱤ ᱛᱮᱫᱚ ᱥᱟᱱᱛᱟᱲᱤ ᱢᱮᱱ ᱠᱟᱛᱷᱟ ᱟᱨ ᱵᱷᱮᱱᱛᱟ ᱠᱟᱛᱷᱟ, ᱠᱩᱫᱩᱢ, ᱦᱚᱲ ᱢᱚᱦᱚᱞ ᱨᱮᱭᱟᱜ ᱟᱹᱨᱤ, ᱟᱨᱦᱚᱸ ᱮᱢᱟᱱ ᱮᱢᱟᱱ ᱯᱩᱛᱷᱤ ᱠᱚ᱾ ᱛᱚᱵᱮ ᱱᱤᱭᱟᱹ ᱠᱚᱫᱚ ᱛᱩᱢᱟᱹᱞ ᱠᱟᱛᱮ ᱯᱚᱛᱚᱵ ᱞᱮᱠᱟᱛᱮ ᱪᱷᱟᱯᱟ ᱦᱩᱭ ᱟᱠᱟᱱᱟ᱾ ᱫᱷᱤᱨᱮᱱ ᱵᱟᱥᱠᱮᱭᱟᱜ ᱵᱟᱯᱞᱟ ᱫᱚ ᱦᱩᱭ ᱞᱮᱱ ᱛᱟᱦᱮᱸᱫ ᱤᱥᱠᱩᱞ ᱨᱮᱱ ᱢᱟᱪᱮᱛᱟᱹᱱᱤ ᱚᱱᱤᱛᱟ ᱥᱚᱨᱠᱟᱨ ᱥᱟᱞᱟᱜ᱾ ᱛᱚᱵᱮ ᱜᱤᱫᱽᱨᱟᱹ ᱯᱤᱫᱽᱨᱟᱹ ᱫᱚ ᱵᱟᱹᱱᱩᱜ ᱠᱚᱛᱟ ᱠᱤᱱᱟ᱾ ᱫᱷᱤᱨᱮᱱ ᱵᱟᱹᱵᱩ ᱨᱮᱱ ᱮᱨᱟᱛ ᱛᱮᱫ ᱫᱚ 2006 ᱥᱟᱞ ᱨᱮᱭ ᱵᱚᱸᱜᱟ ᱟᱠᱟᱱᱟ᱾ ᱚᱱᱟ ᱠᱷᱟᱹᱛᱤᱨ ᱫᱷᱤᱨᱮᱱ ᱵᱟᱹᱵᱩᱣᱟᱜ ᱢᱚᱱᱮ ᱫᱚ ᱟᱹᱰᱤ ᱜᱮ ᱥᱚᱞᱚᱜ ᱵᱚᱠᱚᱜ ᱨᱮ ᱛᱟᱦᱮᱸ ᱠᱟᱱᱟ᱾ ᱚᱞ ᱵᱮᱞ ᱠᱷᱟᱹᱛᱤᱨ ᱥᱚᱨᱠᱟᱨᱤ ᱵᱮᱥᱚᱨᱠᱟᱨᱤ ᱟᱭᱢᱟ ᱥᱤᱨᱯᱟ ᱟᱨ ᱥᱟᱨᱦᱟᱣ ᱥᱟᱠᱟᱢᱮ ᱧᱟᱢ ᱟᱠᱟᱫᱟ᱾ ᱚᱱᱟ ᱠᱚ ᱢᱩᱫᱽᱨᱮ ᱯᱚᱥᱪᱤᱢ ᱵᱚᱝᱜᱚ ᱥᱚᱨᱠᱟᱨᱟᱜ ᱜᱩᱱᱤᱡᱚᱱ ᱥᱤᱨᱯᱟ 1992 ᱥᱟᱞ ᱨᱮ, ᱥᱟᱫᱷᱩ ᱨᱟᱢᱪᱟᱸᱫᱽ ᱢᱩᱨᱢᱩ ᱩᱭᱦᱟᱹᱨ ᱥᱤᱨᱯᱟ 2002 ᱥᱟᱞ ᱨᱮ, ᱵᱚᱨᱫᱷᱚᱢᱟᱱ ᱵᱤᱥᱥᱚᱵᱤᱫᱽᱫᱟᱞᱚᱭ ᱠᱷᱚᱱᱟᱜ 2008 ᱟᱨ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱠᱷᱚᱱᱟᱜ 2009 ᱨᱮ ᱰᱤᱞᱤᱴ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱠᱷᱚᱱᱟᱜ 1993 ᱥᱟᱞ ᱨᱮ ᱟᱨᱦᱚᱸ ᱮᱢᱟᱱ ᱮᱢᱟᱱ ᱥᱤᱨᱯᱟ ᱟᱨ ᱢᱟᱹᱱ ᱥᱟᱠᱟᱢᱮ ᱟᱛᱟᱝ ᱟᱠᱟᱫᱟ᱾ ᱱᱩᱭ ᱧᱩᱛᱩᱢᱟᱱ ᱚᱱᱚᱞᱤᱭᱟᱹ, ᱱᱟᱜᱟᱢᱤᱭᱟᱹ ᱟᱨ ᱠᱷᱚᱸᱫᱽᱨᱚᱫᱤᱭᱟᱹ ᱫᱚ ᱫᱷᱩᱲᱤ ᱫᱷᱟᱹᱨᱛᱤ ᱵᱟᱹᱜᱤ ᱠᱟᱛᱮᱭ ᱵᱚᱸᱜᱟᱭᱮᱱᱟ 21ᱥᱮ ᱯᱷᱮᱵᱽᱨᱩᱣᱟᱨᱤ 2014 ᱥᱟᱞ ᱨᱮ᱾ ᱢᱮᱱᱠᱷᱟᱱ ᱟᱭᱟᱜ ᱫᱟᱢᱟᱱ ᱠᱟᱹᱢᱤ ᱠᱷᱟᱹᱛᱤᱨ ᱵᱟᱧᱪᱟᱣ ᱮ ᱛᱟᱦᱮᱱᱟ ᱡᱩᱜᱽ ᱛᱟᱭᱚᱢ ᱡᱩᱜᱽ ᱦᱚᱲ ᱦᱚᱯᱚᱱ ᱛᱟᱞᱟᱨᱮ᱾ ᱟᱸᱡᱚᱢ ᱠᱮᱫ ᱛᱟᱵᱚᱱᱟᱯᱮ ᱧᱩᱢᱟᱱ ᱚᱱᱚᱞᱤᱭᱟᱹ ᱫᱷᱤᱨᱮᱱᱫᱨᱚᱱᱟᱛᱷ ᱵᱟᱥᱠᱮ ᱵᱟᱵᱚᱫ ᱛᱮ ᱛᱷᱩᱛᱤ᱾ ᱛᱷᱩᱛᱤ ᱠᱮᱫᱟᱭ ᱵᱟᱫᱚᱞ ᱦᱮᱢᱵᱨᱚᱢ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱯᱩᱞᱤᱱ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱱᱚᱨᱮᱱᱫᱨᱚᱱᱟᱛᱷ ᱦᱮᱢᱵᱨᱚᱢᱟᱜ ᱥᱮᱨᱮᱧ, ᱟᱨ ᱯᱮ ᱟᱸᱡᱚᱢᱟ ᱥᱟᱱᱛᱟᱲᱤ ᱥᱟᱶᱦᱮᱫ ᱨᱮ ᱡᱩᱣᱟᱹᱱ ᱠᱚᱣᱟᱜ ᱮᱱᱮᱢ, ᱱᱚᱣᱟ ᱥᱟᱛᱟᱢ ᱵᱟᱵᱚᱫ ᱛᱮ ᱮᱥᱤᱥᱴᱮᱱᱴ ᱯᱨᱚᱯᱷᱮᱥᱚᱨ ᱰᱚᱠᱴᱚᱨ ᱯᱷᱚᱴᱤᱠ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱪᱚᱱᱫᱨᱚ ᱢᱳᱦᱚᱱ ᱢᱟᱱᱰᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱪᱩᱲᱟᱢᱚᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱟᱸᱡᱚᱢ ᱠᱮᱫ ᱛᱟᱵᱚᱱᱟᱯᱮ ᱪᱩᱲᱟᱢᱚᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾